ପ୍ରିନ୍ସିପାଲକୁ ବହିଷ୍କୃତ କରାଯାଉ। କରାଯାଉ, କରାଯାଉ। ଦୋଷୀ ଛାତ୍ରକୁ କଲେଜରେ ବହିଷ୍କୃତ କରାଯାଉ। କରାଯାଉ, କରାଯାଉ। ଆମର ଦାବି ପୂରଣ ହଉ। ପୂରଣ ହଉ, ପୂରଣ ହଉ। ରାଇରଙ୍ଗପୁର କଲେଜ ପ୍ରିନ୍ସିପାଲ ହାୟ, ହାୟ। ହାୟ, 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 ହାୟ। ରାଇରଙ୍ଗପୁର କଲେଜ ପ୍ରିନ୍ସିପାଲ ହାୟ, ହାୟ। ହାୟ, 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 ହାୟ। କଲେଜ ପ୍ରଶାସନ ହାୟ, ହାୟ। ହାୟ, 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 ହାୟ। ଆମର ଦାବି ପୂରଣ ହଉ। ପୂରଣ ହଉ, ପୂରଣ ହଉ। ରାଇରଙ୍ଗପୁର କଲେଜ ପ୍ରିନ୍ସିପାଲକୁ ବହିଷ୍କୃତ କରାଯାଉ। କରାଯାଉ, କରାଯାଉ। ପୀଡ଼ିତାଙ୍କୁ ନ୍ୟାୟ ଦିଅ। ନ୍ୟାୟ ଦିଅ, ନ୍ୟାୟ ଦିଅ। ପୀଡ଼ିତାଙ୍କୁ ନ୍ୟାୟ ଦିଅ। ନ୍ୟାୟ ଦିଅ, ନ୍ୟାୟ ଦିଅ। ଆମର ଦାବି ପୂରଣ ହଉ। ପୂରଣ ହଉ, ପୂରଣ ହଉ। ଆମର ଦାବି ପୂରଣ ହଉ। ପୂରଣ ହଉ, ପୂରଣ ହଉ। ରାଇରଙ୍ଗପୁର କଲେଜ ପ୍ରିନ୍ସିପାଲ ହାୟ, ହାୟ। ହାୟ, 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 ହାୟ। ଦୋଷୀ ଛାତ୍ରକୁ କଲେଜରୁ ବହିଷ୍କୃତ କରାଯାଉ। କରାଯାଉ, କରାଯାଉ। ପୀଡ଼ିତାଙ୍କୁ ନ୍ୟାୟ ପ୍ରଦାନ କରାଯାଉ। କରାଯାଉ, କରାଯାଉ। ଆମର ଦାବି ପୂରଣ ହଉ। ପୂରଣ ହଉ, ପୂରଣ ହଉ। ᱥᱟᱱᱟᱢ ᱠᱚ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱪᱟᱞᱟᱣᱮᱱ ᱦᱚᱞᱟᱱᱟᱜ ᱫᱤᱱ ᱨᱮ ᱢᱤᱫ ᱪᱤᱛᱟᱹᱨ ᱟᱯᱮ ᱠᱚ ᱛᱟᱞᱟᱨᱮ ᱞᱮ ᱟᱹᱜᱩ ᱞᱮᱫ ᱛᱟᱦᱮᱱ, ᱡᱟᱦᱟᱸ ᱨᱮ ᱢᱤᱫᱴᱟᱝ ᱠᱚᱞᱮᱡᱽ ᱜᱤᱫᱽᱨᱟᱹ ᱫᱟᱞ ᱫᱟᱞ ᱛᱮᱠᱚ ᱵᱮᱦᱟᱞ ᱞᱮᱫᱮ ᱛᱟᱦᱮᱱ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱥᱚᱵ ᱰᱤᱵᱤᱡᱚᱱ ᱨᱮᱱᱟᱜ ᱨᱟᱭᱨᱚᱝᱯᱩᱨ ᱴᱟᱣᱩᱱ ᱨᱮᱱᱟᱜ ᱡᱟᱦᱟᱸ ᱧᱩᱛᱩᱢᱟᱱ ᱠᱚᱞᱮᱡᱽ, ᱨᱟᱭᱨᱚᱝᱯᱩᱨ ᱰᱤᱜᱽᱨᱤ ᱠᱚᱞᱮᱡᱽ, ᱟᱨ ᱱᱚᱣᱟ ᱨᱟᱭᱨᱚᱝᱯᱩᱨ ᱰᱤᱜᱽᱨᱤ ᱠᱚᱞᱮᱡᱽ ᱨᱮ ᱟᱹᱰᱤ ᱟᱭᱢᱟ ᱴᱚᱴᱷᱟ ᱨᱮᱱ ᱠᱚᱲᱟ ᱠᱩᱲᱤ ᱜᱤᱫᱟᱹᱨ ᱚᱞᱚᱜ ᱯᱟᱲᱦᱟᱣ ᱞᱟᱹᱜᱤᱫ ᱛᱮ, ᱰᱤᱜᱽᱨᱤ ᱦᱟᱥᱚᱞ ᱞᱟᱹᱜᱤᱫ ᱛᱮ ᱱᱚᱣᱟ ᱠᱚᱞᱮᱡᱽ ᱨᱮᱠᱚ ᱚᱞᱚᱜᱚᱜᱼᱟ ᱟᱨ ᱟᱠᱚᱣᱟᱜ ᱱᱟᱯᱟᱭ ᱠᱮᱨᱤᱭᱚᱨ ᱪᱮ ᱱᱟᱯᱟᱭ ᱵᱷᱚᱵᱤᱥᱥᱚᱛ ᱠᱚ ᱵᱮᱱᱟᱣᱟ᱾ ᱱᱚᱣᱟ ᱠᱚ ᱫᱤᱥᱟᱹ ᱠᱟᱛᱮᱱ ᱜᱮ ᱢᱤᱫ ᱠᱚᱲᱟ ᱜᱤᱫᱟᱹᱨᱮ ᱦᱮᱡ ᱞᱮᱱ ᱛᱟᱦᱮᱱ ᱚᱞᱚᱜ ᱯᱟᱲᱦᱟᱣ, ᱟᱨ ᱩᱱᱤ ᱠᱚᱲᱟ ᱜᱤᱫᱟᱹᱨ ᱡᱟᱦᱟᱸ ᱞᱮᱠᱟ ᱵᱚᱱ ᱧᱮᱞ ᱫᱟᱲᱮᱭᱟᱜᱼᱟ, ᱟᱹᱫᱤᱵᱟᱹᱥᱤ ᱜᱟᱛᱟᱠ ᱨᱮᱱ ᱠᱚᱲᱟ ᱜᱤᱫᱟᱹᱨ ᱠᱟᱱ ᱛᱟᱦᱮᱱ, ᱟᱨ ᱱᱩᱭ ᱟᱹᱫᱤᱵᱟᱹᱥᱤ ᱠᱚᱲᱟ ᱜᱤᱫᱟᱹᱨ ᱚᱠᱟ ᱞᱮᱠᱟ ᱠᱚ ᱫᱟᱞ ᱠᱮᱫᱮᱭᱟ᱾ ᱡᱟᱦᱟᱸ ᱞᱮᱠᱟ ᱨᱟᱭᱨᱚᱝᱯᱩᱨ ᱰᱤᱜᱽᱨᱤ ᱠᱚᱞᱮᱡᱽ ᱨᱮᱱᱟᱝ ᱱᱮᱥᱟᱜ 2025 ᱨᱮᱱᱟᱝ ᱮᱱᱩᱭᱮᱞ ᱯᱷᱟᱝᱥᱚᱱ ᱦᱩᱭᱩᱜᱚᱜ ᱠᱟᱱ ᱛᱟᱦᱮᱱ, ᱟᱨ ᱮᱱᱩᱭᱮᱞ ᱯᱷᱟᱝᱥᱚᱱ ᱨᱮ ᱟᱭᱢᱟ ᱜᱟᱛᱟᱠ ᱨᱮᱱ ᱠᱚᱲᱟ ᱠᱩᱲᱤ ᱜᱤᱫᱟᱹᱨ ᱚᱸᱰᱮ ᱚᱞᱚᱜ ᱠᱟᱱ ᱯᱟᱹᱴᱷᱩᱣᱟᱹ ᱠᱚ ᱮᱱᱮᱡ ᱥᱮᱨᱮᱧ ᱠᱚ ᱫᱮᱠᱷᱟᱣᱮᱫ ᱛᱟᱦᱮᱱ᱾ ᱟᱨ ᱮᱱᱮᱡ ᱥᱮᱨᱮᱧ ᱛᱟᱞᱟᱨᱮ ᱢᱤᱫᱴᱟᱝ ᱱᱚᱝᱠᱟᱱᱟᱜ ᱨᱮᱨᱟᱲ ᱦᱚᱸ ᱧᱮᱞ ᱮᱱᱟ, ᱱᱚᱝᱠᱟᱱᱟᱜ ᱪᱤᱛᱟᱹᱨ ᱦᱚᱸ ᱧᱮᱞ ᱮᱱᱟ, ᱡᱟᱦᱟᱸ ᱢᱤᱫ ᱟᱹᱫᱤᱵᱟᱹᱥᱤ ᱠᱚᱲᱟ ᱜᱤᱫᱽᱨᱟᱹ ᱞᱟᱜᱟ ᱞᱟᱜᱟ ᱛᱮᱠᱚ ᱫᱟᱞ ᱠᱮᱫᱮᱭᱟ᱾ ᱟᱨ ᱞᱟᱜᱟ ᱞᱟᱜᱟ ᱛᱮ ᱫᱟᱞ ᱛᱟᱭᱚᱢ ᱩᱱᱤ ᱯᱨᱤᱱᱥᱤᱯᱟᱞ ᱴᱷᱮᱱᱮ ᱥᱮᱱ ᱞᱮᱱ ᱛᱟᱦᱮᱱ, ᱟᱨ ᱯᱨᱤᱱᱥᱤᱯᱟᱞ ᱦᱚᱸᱭ ᱴᱷᱮᱱᱮ ᱥᱮᱴᱮᱨᱮᱱᱟ, ᱡᱟᱦᱟᱸ ᱞᱮᱠᱟ ᱯᱨᱤᱱᱥᱤᱯᱟᱞᱮ ᱢᱮᱛᱟᱭ ᱠᱟᱱᱟ, "ᱡᱩᱫᱤ ᱵᱟᱧᱪᱟᱜ ᱥᱟᱱᱟᱢ ᱠᱷᱟᱱ ᱯᱩᱞᱤᱥ ᱴᱷᱮᱱ ᱥᱮᱱᱚᱜ ᱢᱮ᱾" ᱯᱨᱤᱱᱥᱤᱯᱟᱞᱟᱜ ᱠᱟᱛᱷᱟ ᱟᱸᱡᱚᱢ ᱛᱟᱭᱚᱢ ᱩᱱᱤ ᱜᱤᱫᱽᱨᱟᱹ ᱟᱨᱦᱚᱸᱭ ᱫᱟᱹᱲ ᱠᱮᱜᱼᱟ ᱯᱩᱞᱤᱥ ᱴᱷᱮᱱ, ᱟᱨ ᱯᱩᱞᱤᱥ ᱴᱷᱮᱱᱮ ᱥᱮᱱ ᱮᱱᱟ, ᱡᱟᱦᱟᱸ ᱞᱮᱠᱟ ᱯᱩᱞᱤᱥ ᱴᱷᱮᱱᱮ ᱥᱮᱱ ᱮᱱ ᱠᱷᱟᱱ ᱯᱩᱞᱤᱥ ᱠᱚ ᱢᱮᱛᱟᱭ ᱠᱟᱱᱟ, "ᱡᱩᱫᱤ ᱵᱟᱧᱪᱟᱜ ᱥᱟᱱᱟᱭᱮᱫ ᱢᱮᱭᱟ, ᱮᱱᱠᱷᱟᱱ ᱱᱚᱣᱟ ᱠᱚᱞᱮᱡᱽ ᱠᱷᱚᱱ ᱜᱮᱴ ᱵᱟᱦᱨᱮ ᱫᱟᱹᱲ ᱡᱚᱝ ᱢᱮ᱾" ᱡᱟᱦᱟᱸ ᱞᱮᱠᱟ ᱩᱱᱤ ᱜᱤᱫᱟᱹᱨ ᱠᱚᱞᱮᱡᱽ ᱜᱮᱴ ᱠᱷᱚᱱᱮ ᱵᱟᱦᱟᱨ ᱟᱠᱟᱱᱟ, ᱚᱱᱠᱟ ᱜᱮ ᱡᱟᱦᱟᱸᱭ ᱪᱷᱟᱹᱛᱤᱠ ᱜᱟᱛᱟᱠ ᱨᱤᱱ ᱯᱟᱹᱴᱷᱩᱣᱟᱹ ᱠᱚᱠᱚ ᱛᱟᱦᱮᱸ ᱠᱟᱱᱟ, ᱠᱚᱲᱟ ᱜᱤᱫᱽᱨᱟᱹ ᱠᱚᱠᱚ ᱛᱟᱦᱮᱸ ᱠᱟᱱᱟ, ᱩᱱᱠᱩ ᱟᱹᱫᱤᱵᱟᱹᱥᱤ ᱜᱤᱫᱽᱨᱟᱹ ᱡᱟᱦᱟᱸᱭ ᱠᱚ ᱞᱟᱜᱟ ᱟᱠᱟᱫ ᱛᱟᱦᱮᱸ, ᱞᱟᱜᱟ ᱞᱟᱜᱟ ᱛᱮᱠᱚ ᱫᱟᱞ ᱠᱮᱫᱮᱭᱟ, ᱱᱚᱝᱠᱟ ᱠᱚ ᱵᱮᱦᱟᱞ ᱠᱮᱫᱮᱭᱟ, ᱩᱱᱤ ᱢᱮᱰᱤᱠᱮᱞ ᱫᱷᱟᱹᱨᱤᱡ ᱠᱚ ᱥᱮᱴᱮᱨ ᱠᱮᱫᱮᱭᱟ᱾ ᱢᱮᱰᱤᱠᱮᱞ ᱠᱷᱚᱱ ᱡᱟᱦᱟᱸ ᱞᱮᱠᱟ ᱩᱱᱤ ᱵᱮᱥ ᱛᱟᱭᱚᱢ ᱡᱟᱦᱟᱸ ᱞᱮᱠᱟ ᱱᱟᱥᱮᱱᱟᱜ ᱪᱮᱸᱜᱷᱟᱭ ᱵᱩᱡᱷᱟᱹᱣ ᱠᱮᱜᱼᱟ, ᱚᱱᱟ ᱛᱟᱭᱚᱢ ᱩᱱᱤ ᱠᱚᱞᱮᱡᱽ ᱛᱮ ᱦᱮᱡ ᱞᱮᱱᱟᱭ᱾ ᱟᱨ ᱠᱚᱞᱮᱡᱽ ᱨᱮ ᱦᱮᱡ ᱛᱟᱭᱚᱢ ᱱᱚᱣᱟ ᱠᱟᱛᱷᱟ ᱵᱟᱲᱟᱭ ᱛᱟᱭᱚᱢ ᱚᱱᱟ ᱨᱟᱭᱨᱚᱝᱯᱩᱨ ᱵᱟᱡᱟᱨ ᱡᱟᱯᱟᱜ ᱨᱮ ᱡᱟᱦᱟᱸ ᱛᱤᱱᱟᱹᱝ ᱜᱮ ᱥᱚᱝᱜᱚᱴᱷᱚᱱ ᱢᱮᱱᱟᱜ ᱠᱚᱣᱟ, ᱟᱹᱫᱤᱵᱟᱹᱥᱤ ᱥᱚᱝᱜᱚᱴᱷᱚᱱ ᱠᱚ, ᱡᱟᱦᱟᱸ ᱞᱮᱠᱟ ᱢᱟᱥᱟ, ᱟᱨᱢᱤ ᱪᱮ ᱢᱟᱥᱟ, ᱥᱟᱶ ᱥᱟᱶᱛᱮ ᱛᱮᱦᱮᱧ ᱟᱥᱮᱠᱟ, ᱵᱷᱚᱸᱡᱽ ᱠᱷᱮᱨᱣᱟᱞ ᱡᱩᱢᱤᱫ, ᱚᱱᱠᱟ ᱜᱮ ᱥᱟᱶ ᱥᱟᱶᱛᱮ ᱨᱟᱡᱽᱱᱤᱛᱤ ᱫᱚᱞ ᱨᱮᱱ ᱦᱚᱸ JMM, ᱟᱹᱫᱤᱵᱟᱹᱥᱤ ᱜᱟᱛᱟᱠ ᱨᱮᱱᱟᱜ ᱡᱟᱦᱟᱸ ᱛᱤᱱᱟᱹᱝ ᱜᱮ ᱥᱚᱝᱜᱚᱴᱷᱚᱱ ᱢᱮᱱᱟᱜ ᱟᱠᱟᱫᱟ, ᱱᱩᱠᱩ ᱠᱚ ᱡᱩᱢᱤᱫ ᱠᱟᱛᱮ ᱩᱱᱤ ᱠᱚᱲᱟ ᱜᱤᱫᱟᱹᱨ ᱠᱚ ᱫᱤᱞ ᱫᱟᱲᱮ ᱠᱚ ᱮᱢᱟᱫᱮ ᱛᱟᱦᱮᱸᱱ᱾ ᱡᱟᱦᱟᱸ ᱞᱮᱠᱟ ᱩᱱᱠᱩᱣᱟᱜ ᱜᱚᱲᱚ ᱛᱟᱭᱚᱢ ᱠᱷᱟᱱ ᱜᱮ ᱩᱱᱤ ᱠᱚᱲᱟ ᱜᱤᱫᱟᱹᱨ ᱢᱤᱫ ᱞᱤᱠᱷᱤᱛᱚ ᱚᱵᱷᱤᱡᱳᱜᱽ ᱴᱟᱣᱩᱱ ᱛᱷᱟᱱᱟ ᱨᱮ ᱢᱤᱫ ᱚᱵᱷᱤᱡᱳᱜᱽ ᱮ ᱮᱢ ᱠᱮᱜᱼᱟ᱾ ᱚᱵᱷᱤᱡᱳᱜᱽ ᱮᱢ ᱛᱟᱭᱚᱢ ᱠᱷᱟᱱ ᱜᱮ ᱢᱤᱫ ᱪᱤᱛᱟᱹᱨ ᱱᱚᱝᱠᱟᱱᱟᱜ ᱧᱮᱞ ᱮᱱᱟ, ᱡᱟᱦᱟᱸ ᱨᱮ ᱟᱹᱫᱤᱵᱟᱹᱥᱤ ᱡᱟᱦᱟᱸᱭ ᱠᱚᱲᱟ ᱜᱤᱫᱟᱹᱨ ᱱᱚᱣᱟ ᱠᱚᱢᱯᱞᱮᱱ ᱮ ᱮᱢ ᱟᱠᱟᱫᱼᱟ, ᱡᱟᱦᱟᱸᱭ ᱠᱚ ᱫᱟᱞᱮ ᱠᱟᱱᱟ ᱧᱩᱛᱩᱢ ᱵᱤᱨᱩᱫᱽ ᱛᱮ, ᱮᱱᱠᱷᱟᱱ ᱩᱱᱠᱩᱣᱟᱜ ᱥᱴᱮᱴᱟᱥ ᱠᱷᱚᱱ ᱦᱚᱸ ᱢᱤᱫ ᱠᱷᱚᱵᱚᱨ ᱵᱟᱲᱟᱭᱮᱱᱟ᱾ ᱟᱸᱡᱚᱢ ᱞᱮᱠᱷᱟᱱ ᱥᱟᱱᱟᱢ ᱦᱚᱲ ᱨᱟᱹᱜᱤ ᱥᱟᱶ ᱥᱟᱶᱛᱮ ᱢᱚᱱᱮ ᱡᱤᱣᱤ ᱨᱮ ᱵᱟᱝ ᱥᱟᱯᱲᱟᱣ ᱞᱮᱠᱟᱱ ᱵᱷᱟᱥᱟ ᱦᱚᱸ ᱩᱰᱩᱠ ᱜᱚᱫᱚᱜᱼᱟ, ᱥᱟᱶ ᱥᱟᱶᱛᱮ ᱨᱚᱲ ᱵᱟᱭ ᱜᱟᱱ ᱜᱚᱫᱚᱜᱚᱜᱼᱟ, ᱱᱚᱝᱠᱟᱱᱟᱜ ᱠᱟᱛᱷᱟ ᱦᱚᱸ ᱩᱭᱦᱟᱹᱨ ᱜᱚᱫᱚᱜᱼᱟ᱾ ᱥᱟᱶ ᱥᱟᱶᱛᱮ ᱴᱟᱸᱜᱟ ᱠᱟᱹᱯᱤ ᱛᱟᱨᱣᱟᱲᱤ ᱠᱚ ᱥᱟᱵ ᱠᱟᱛᱮᱱ ᱥᱮᱸᱫᱽᱨᱟ ᱨᱮᱱᱟᱝ ᱨᱤᱠᱟᱹ ᱦᱚᱸ ᱟᱹᱭᱠᱟᱹᱣ ᱜᱚᱫᱚᱜᱚᱜᱼᱟ᱾ ᱫᱮᱞᱟ ᱵᱚᱱ ᱟᱸᱡᱚᱢᱟ ᱚᱱᱟ ᱠᱷᱚᱵᱚᱨ ᱫᱚ ᱪᱮᱫ ᱠᱟᱱᱟ᱾ ᱡᱟᱦᱟᱸ ᱞᱮᱠᱟ ᱵᱚᱱ ᱵᱟᱲᱟᱭ ᱜᱚᱫ ᱟᱠᱟᱫ, ᱡᱟᱦᱟᱸ ᱞᱮᱠᱟ ᱮᱛᱮᱞᱟ ᱠᱚ ᱫᱟᱭᱟᱨ ᱠᱮᱜᱼᱟ, ᱱᱚᱣᱟ ᱠᱟᱛᱷᱟ ᱵᱟᱲᱟᱭ ᱛᱟᱭᱚᱢ ᱠᱷᱟᱱ ᱜᱮ ᱡᱟᱦᱟᱸᱭ ᱵᱟᱹᱭᱨᱤ ᱠᱚᱠᱚ ᱛᱟᱦᱮᱸ ᱠᱟᱱᱟ, ᱡᱟᱦᱟᱸᱭ ᱩᱱᱤ ᱜᱤᱫᱽᱨᱟᱹ ᱠᱚ ᱟᱴᱟᱠ ᱞᱮᱫᱮ ᱛᱟᱦᱮᱸᱱ, ᱩᱱᱤ ᱜᱤᱫᱽᱨᱟᱹ ᱩᱱᱠᱩᱣᱟᱜ ᱯᱳᱥᱴ ᱠᱷᱚᱱ ᱢᱤᱫᱴᱟᱝ ᱥᱳᱥᱟᱞ ᱯᱞᱟᱴᱯᱷᱚᱨᱢ ᱠᱷᱚᱱ ᱧᱟᱢ ᱮᱱᱟ ᱡᱮ ᱡᱩᱫᱤ ᱟᱞᱮ ᱱᱤᱛᱚᱜ ᱡᱮᱞ ᱞᱮ ᱪᱟᱞᱟᱜᱼᱟ, ᱡᱩᱫᱤ ᱱᱤᱛᱚᱜ ᱡᱮᱞ ᱞᱮ ᱪᱟᱞᱟᱜ ᱠᱟᱱᱟ, ᱴᱷᱤᱠ ᱜᱮᱭᱟ, ᱡᱩᱫᱤ ᱡᱮᱞ ᱠᱷᱚᱱ ᱞᱮ ᱨᱩᱣᱟᱹᱲ ᱟᱠᱟᱱᱟ, ᱮᱱᱠᱷᱟᱱ ᱟᱯᱮᱭᱟᱜ ᱵᱚᱝᱥᱚ ᱯᱩᱨᱟᱹ ᱞᱮ ᱠᱷᱚᱛᱚᱢ ᱜᱚᱫ ᱠᱟᱜᱼᱟ ᱟᱨ ᱥᱟᱶ ᱥᱟᱶᱛᱮ ᱟᱢ ᱦᱚᱸᱞᱮ ᱠᱷᱚᱛᱚᱢ ᱢᱮᱭᱟ, ᱱᱚᱝᱠᱟᱱᱟᱜ ᱠᱟᱛᱷᱟ ᱟᱸᱡᱚᱢ ᱮᱱᱟ᱾ ᱫᱮᱞᱟ ᱚᱱᱟᱜᱮ ᱦᱩᱰᱤᱧ ᱢᱟᱪᱷᱟ ᱵᱚᱱ ᱧᱮᱞᱟ, ᱡᱟᱦᱟᱸ ᱞᱮᱠᱟ ᱠᱤᱱ ᱢᱮᱱᱮᱜᱼᱟ᱾ ᱮᱛᱮᱞᱟ ᱫᱟᱭᱟᱨ ᱛᱟᱭᱚᱢ ᱟᱹᱭᱩᱵ ᱵᱮᱲᱟ ᱚᱠᱛᱮ ᱠᱷᱟᱱ ᱜᱮ ᱢᱤᱫ ᱥᱳᱥᱟᱞ ᱢᱤᱰᱤᱭᱟ ᱯᱞᱟᱴᱯᱷᱚᱨᱢ ᱠᱷᱚᱱ ᱧᱟᱢ ᱮᱱᱟ, ᱢᱤᱫ ᱥᱳᱥᱟᱞ ᱢᱤᱰᱤᱭᱟ ᱥᱴᱮᱴᱟᱥ ᱨᱮ ᱢᱤᱫ ᱯᱳᱥᱴ ᱛᱟᱦᱮᱸ ᱠᱟᱱᱟ ᱡᱮ ᱱᱤᱛ ᱟᱞᱮ ᱡᱮᱞ ᱞᱮ ᱪᱟᱞᱟᱜ ᱠᱟᱱᱟ, ᱴᱷᱤᱠ ᱜᱮᱭᱟ, ᱱᱤᱛ ᱯᱮ ᱟᱨᱮᱥᱴ ᱞᱮᱭᱟ, ᱛᱚᱵᱮ ᱡᱮᱞ ᱠᱷᱚᱱ ᱞᱮ ᱩᱰᱩᱠ ᱞᱮᱱᱠᱷᱟᱱ ᱟᱢ ᱦᱚᱸ ᱵᱟᱞᱮ ᱯᱩᱪᱩᱡ ᱢᱮᱭᱟ᱾ ᱱᱚᱣᱟ ᱥᱳᱥᱟᱞ ᱢᱤᱰᱤᱭᱟ ᱯᱞᱟᱴᱯᱷᱚᱨᱢ ᱠᱷᱚᱱ ᱧᱟᱢ ᱟᱠᱟᱱᱟ᱾ ᱡᱟᱦᱟᱸ ᱱᱤᱛᱚᱜ ᱥᱠᱨᱤᱱ ᱨᱮ ᱡᱟᱦᱟᱸ ᱞᱤᱧ ᱫᱮᱠᱷᱟᱣ ᱟᱯᱮ ᱠᱟᱱᱟ, ᱡᱟᱦᱟᱸ ᱪᱤᱛᱟᱹᱨ ᱯᱮ ᱧᱮᱞᱮᱜᱼᱟ, ᱱᱚᱣᱟ ᱥᱠᱨᱤᱱ ᱨᱮ ᱡᱟᱦᱟᱸ ᱧᱮᱞᱚᱜᱚᱜ ᱠᱟᱱᱟ, ᱱᱚᱣᱟ ᱫᱚ ᱦᱩᱭᱩᱜ ᱠᱟᱱᱟ ᱩᱱᱤ ᱜᱤᱫᱟᱹᱨᱟᱜ ᱢᱤᱫ ᱯᱳᱥᱴ, ᱡᱟᱦᱟᱸ ᱞᱮᱠᱟ ᱱᱚᱣᱟ ᱥᱳᱥᱟᱞ ᱢᱤᱰᱤᱭᱟ ᱯᱳᱥᱴ ᱨᱮ ᱡᱟᱦᱟᱸ ᱞᱮᱠᱟ ᱮᱯᱞᱤᱠᱮᱥᱚᱱ ᱡᱟᱦᱟᱸ ᱢᱟᱥᱟ ᱯᱟᱦᱴᱟ ᱥᱮᱱ ᱠᱷᱚᱱ ᱚᱱᱟ ᱢᱟᱥᱟ ᱮᱯᱞᱤᱠᱮᱥᱚᱱ ᱞᱟᱛᱟᱨ ᱨᱮ ᱚᱱᱟ ᱥᱴᱮᱴᱟᱥ ᱨᱮᱱᱟᱜ ᱚᱞ ᱢᱮᱱᱟᱜ ᱟᱠᱟᱫᱟ᱾ ᱡᱟᱦᱟᱸ ᱞᱮᱠᱟ ᱱᱚᱣᱟ ᱚᱞ ᱵᱚᱱ ᱧᱮᱞ ᱫᱟᱲᱮᱭᱟᱜ ᱠᱟᱱᱟ, ᱚᱞ ᱨᱮ ᱡᱟᱦᱟᱸ ᱢᱮᱱᱟᱜ ᱟᱠᱟᱫᱟ, ᱡᱟᱦᱟᱸ ᱥᱠᱨᱤᱱ ᱨᱮᱵᱚᱱ ᱧᱮᱞᱮᱜᱼᱟ, ᱱᱚᱣᱟ ᱫᱚ ᱚᱱᱟ ᱥᱴᱮᱴᱟᱥ ᱠᱟᱱᱟ᱾ ᱡᱩᱫᱤ ᱥᱟᱱᱟᱢ ᱦᱚᱲ ᱱᱤᱛ ᱫᱷᱟᱹᱨᱤᱡ ᱦᱚᱸ ᱩᱭᱦᱟᱹᱨ ᱟᱫᱟᱢ ᱦᱚᱲᱟᱜ ᱢᱮᱱᱟᱜ ᱟᱠᱟᱫ ᱜᱮᱭᱟ, ᱛᱮᱦᱮᱧ ᱟᱹᱫᱤᱵᱟᱹᱥᱤ ᱠᱚ ᱡᱩᱫᱤ ᱟᱞᱮ ᱪᱮᱛᱟᱱ ᱨᱮᱯᱮ ᱠᱮᱥ ᱯᱮ ᱮᱢᱮᱜᱼᱟ, ᱛᱟᱦᱚᱞᱮ ᱠᱷᱟᱱ ᱟᱯᱮ ᱵᱚᱝᱥᱚ ᱥᱟᱨᱮ ᱱᱤᱯᱟᱹᱛ ᱯᱮᱭᱟ᱾ ᱱᱚᱣᱟ ᱫᱟᱲᱮ ᱦᱤᱡᱩᱜ ᱠᱟᱱᱟ ᱚᱠᱟ ᱠᱷᱚᱱ? ᱱᱚᱣᱟ ᱫᱟᱲᱮ ᱥᱟᱨᱥᱟᱜ ᱠᱟᱱ ᱛᱟᱠᱚᱣᱟ ᱚᱠᱟ ᱠᱷᱚᱱ? ᱱᱚᱣᱟ ᱵᱟᱝᱜᱮ ᱵᱟᱲᱟᱭ ᱧᱟᱢᱚᱜ ᱨᱮᱦᱚᱸ ᱥᱟᱹᱨᱤ, ᱱᱚᱣᱟ ᱟᱹᱰᱤ ᱥᱟᱱᱟᱢ ᱥᱳᱥᱟᱞ ᱥᱚᱝᱜᱚᱴᱷᱚᱱ ᱪᱮ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮᱱ ᱟᱹᱭᱩᱨᱤᱭᱟᱹ ᱠᱚ ᱱᱚᱣᱟ ᱩᱭᱦᱟᱹᱨ ᱵᱷᱟᱵᱽᱱᱟ ᱨᱮᱱᱟᱝ ᱠᱟᱛᱷᱟ ᱢᱮᱱᱟᱜ ᱟᱠᱟᱫᱟ᱾ ᱟᱨ ᱱᱚᱣᱟ ᱚᱠᱟ ᱞᱮᱠᱟᱛᱮ ᱥᱚᱞᱦᱮᱜᱼᱟ, ᱥᱟᱱᱟᱢ ᱦᱚᱲᱟᱜ ᱢᱤᱫᱴᱟᱝ ᱠᱩᱨᱩᱢᱩᱴᱩ ᱢᱮᱱᱟᱜ ᱟᱠᱟᱫᱟ᱾ ᱡᱟᱦᱟᱸ ᱞᱮᱠᱟ ᱱᱚᱣᱟ ᱥᱳᱥᱟᱞ ᱢᱤᱰᱤᱭᱟ ᱨᱮᱱᱟᱜ ᱯᱞᱟᱴᱯᱷᱚᱨᱢ ᱠᱟᱛᱷᱟ ᱨᱮ ᱡᱟᱦᱟᱸ ᱞᱮᱠᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱡᱟᱦᱟᱸ ᱞᱮᱠᱟ ᱩᱱᱤ ᱜᱤᱫᱟᱹᱨ ᱠᱚ ᱟᱴᱟᱠᱮᱭᱟ ᱟᱨ ᱟᱠᱚᱣᱟᱜ ᱯᱷᱮᱢᱮᱞᱤ ᱯᱩᱨᱟᱹ ᱠᱚ ᱜᱚᱡ ᱠᱚᱣᱟ ᱢᱮᱱᱛᱮ ᱦᱚᱸ ᱠᱟᱛᱷᱟ ᱠᱚ ᱨᱚᱲ ᱟᱠᱟᱫᱟ᱾ ᱮᱱᱠᱷᱟᱱ ᱱᱚᱰᱮ ᱥᱟᱵ ᱠᱚᱞᱮᱠᱴᱚᱨ ᱴᱷᱮᱱ ᱦᱮᱡ ᱠᱟᱛᱮ ᱪᱮᱫ ᱵᱤᱱ ᱫᱟᱹᱵᱤᱭᱮᱫᱼᱟ? ᱟᱵᱚ ᱠᱚᱞᱮᱡᱽ ᱜᱤᱫᱽᱨᱟᱹ ᱡᱮᱛᱮ ᱦᱚᱲᱛᱮ ᱪᱮᱫ ᱱᱟᱦᱟᱜ ᱵᱚᱱ ᱫᱟᱹᱵᱤ ᱟᱠᱟᱫᱼᱟ? ᱡᱚᱛᱚ ᱜᱤᱫᱽᱨᱟᱹ ᱦᱟᱜ ᱫᱟᱹᱵᱤ ᱫᱚ ᱛᱟᱦᱞᱮ ᱦᱩᱭᱩᱜ ᱠᱟᱱᱟ, ᱠᱚᱞᱮᱡᱽ ᱨᱮ ᱡᱟᱦᱟᱸ ᱜᱤᱫᱽᱨᱟᱹ ᱠᱚ ᱫᱟᱞ ᱟᱠᱟᱫ ᱠᱚᱣᱟ, ᱡᱟᱦᱟᱸ ᱜᱤᱫᱽᱨᱟᱹ ᱠᱚ ᱫᱟᱫᱟᱞᱟ, ᱡᱟᱦᱟᱸ ᱜᱤᱫᱽᱨᱟᱹ ᱠᱚ ᱫᱟᱞ ᱟᱠᱟᱫ ᱛᱟᱭᱟ, ᱡᱟᱦᱟᱸ ᱜᱤᱫᱽᱨᱟᱹ ᱠᱚ ᱫᱟᱫᱟᱞᱟ, ᱩᱱᱠᱩ ᱠᱚᱞᱮᱡᱽ ᱠᱷᱚᱱ ᱠᱚ ᱚᱰᱚᱠ ᱠᱚᱢᱟ 24 ᱜᱷᱚᱱᱴᱟ ᱵᱷᱤᱛᱤᱨ ᱛᱮ᱾ ᱟᱨ ᱡᱟᱦᱟᱸᱭ ᱜᱤᱫᱽᱨᱟᱹ ᱵᱟᱦᱨᱮ ᱜᱤᱫᱽᱨᱟᱹ ᱠᱚ ᱵᱚᱞᱚ ᱞᱮᱱᱟ ᱫᱟᱞ ᱞᱟᱹᱜᱤᱫ, ᱟᱠᱚ ᱥᱟᱞᱟᱜ ᱠᱚ ᱢᱮᱥᱟ ᱠᱟᱛᱮ ᱠᱚ ᱫᱟᱞ ᱟᱠᱟᱫ ᱛᱟᱭᱟ, ᱩᱱᱠᱩ ᱥᱟᱸᱜᱮ ᱥᱟᱝ ᱛᱩᱨᱟᱹᱱᱛ ᱜᱤᱨᱚᱯ ᱫᱚᱨᱠᱟᱨ᱾ ᱟᱨ ᱡᱟᱦᱟᱸᱭ ᱜᱤᱫᱽᱨᱟᱹ ᱠᱚ ᱱᱚᱰᱮ ᱦᱚᱥᱯᱤᱴᱟᱞ ᱦᱮᱡ ᱠᱟᱛᱮ ᱩᱱᱤ ᱜᱤᱫᱽᱨᱟᱹ ᱫᱷᱚᱢᱚᱠ ᱠᱚ ᱮᱢ ᱠᱟᱫᱟ, ᱟᱢ ᱞᱮ ᱜᱚᱡ ᱢᱮᱭᱟ, ᱞᱮ ᱪᱤᱠᱟ ᱢᱮᱭᱟ, ᱞᱮ ᱵᱟᱦᱨᱮ ᱨᱮ ᱥᱮᱱ ᱟᱛᱮᱱ, ᱩᱱᱠᱩ ᱦᱚᱸ ᱟᱨᱮᱥᱴ ᱫᱚᱨᱠᱟᱨ᱾ ᱟᱨ ᱡᱟᱦᱟᱸᱭ ᱠᱚ ᱫᱟᱞ ᱟᱠᱟᱫ ᱫᱮᱭᱟ, ᱩᱱᱤ ᱦᱚᱸ ᱱᱮᱭᱟᱭ ᱧᱟᱢ ᱫᱚᱨᱠᱟᱨ᱾ ᱮᱱᱠᱷᱟᱱ ᱫᱚ ᱯᱨᱤᱱᱥᱤᱯᱟᱞ ᱟᱨ ᱯᱨᱤᱱᱥᱤᱯᱟᱞ ᱦᱚᱸ ᱚᱰᱚᱠ ᱫᱚᱨᱠᱟᱨ ᱠᱚᱞᱮᱡᱽ ᱠᱷᱚᱱᱟᱜ, ᱟᱨ ᱵᱟᱠᱷᱟᱱ ᱱᱤᱦᱟᱹᱛᱤ ᱥᱴᱨᱤᱠᱴ ᱮᱠᱥᱚᱱ ᱤᱫᱤ ᱫᱚᱨᱠᱟᱨ ᱠᱚᱞᱮᱡᱽ ᱛᱚᱨᱚᱯᱷ ᱠᱚᱞᱮᱡᱽ ᱥᱟᱨ ᱞᱟᱹᱜᱤᱫ᱾ ᱠᱚᱞᱮᱡᱽ ᱯᱨᱤᱱᱥᱤᱯᱟᱞ ᱴᱷᱮᱱ ᱞᱮ ᱪᱟᱞᱟᱣᱟ᱾ ᱩᱱᱤ ᱜᱤᱫᱽᱨᱟᱹ ᱤᱱᱟᱹ ᱦᱤᱞᱳᱜ ᱠᱚ ᱫᱟᱞ ᱠᱮᱫᱮ ᱫᱚ, ᱤᱱᱟᱹ ᱦᱤᱞᱳᱜ ᱦᱚᱸ ᱩᱱᱤ ᱜᱤᱫᱽᱨᱟᱹ ᱪᱟᱞᱟᱣᱟ ᱠᱚᱞᱮᱡᱽ ᱯᱨᱤᱱᱥᱤᱯᱟᱞ ᱴᱷᱮᱱ᱾ ᱟᱪᱪᱷᱟ᱾ ᱩᱱᱤ ᱦᱚᱸᱭ ᱵᱷᱮᱡᱟ ᱠᱮᱫᱮᱭᱟ ᱯᱩᱞᱤᱥ ᱴᱷᱮᱱ᱾ ᱯᱩᱞᱤᱥ ᱴᱷᱮᱱᱮ ᱪᱟᱞᱟᱣ ᱮᱱᱟ, ᱯᱩᱞᱤᱥ ᱴᱷᱮᱱ ᱢᱟᱠᱚ ᱫᱟᱞ ᱠᱮᱫᱮᱭᱟ ᱜᱤᱫᱽᱨᱟᱹ᱾ ᱟᱪᱪᱷᱟ᱾ ᱪᱮᱴᱟᱜ ᱠᱮᱫᱮᱭᱟ ᱠᱚ ᱢᱤᱫ ᱫᱷᱟᱣ᱾ ᱚᱱᱟ ᱯᱚᱨᱮ ᱩᱱᱤ ᱜᱤᱫᱽᱨᱟᱹ, ᱩᱱᱤ ᱯᱩᱞᱤᱥ ᱮ ᱢᱮᱛᱟᱭ ᱠᱟᱱᱟ, "ᱫᱟᱹᱲ ᱢᱮ ᱱᱚᱰᱮ ᱠᱷᱚᱱᱟᱜ, ᱵᱟᱧᱪᱟᱣ ᱥᱟᱱᱟᱭᱮᱫ ᱢᱮᱠᱷᱟᱱ᱾" ᱩᱱᱤ ᱫᱟᱹᱲ ᱦᱮᱡ ᱮᱱᱟ ᱦᱳᱥᱴᱮᱞ᱾ ᱦᱳᱥᱴᱮᱞ ᱫᱟᱹᱲ ᱦᱮᱡ ᱮᱱᱟ, ᱚᱱᱟ ᱥᱟᱶᱛᱮ ᱦᱚᱞᱟ ᱠᱚ ᱪᱟᱞᱟᱣ ᱞᱮᱱᱟ ᱜᱤᱫᱽᱨᱟᱹ ᱟᱯᱞᱤᱠᱮᱥᱚᱱ ᱮᱢ᱾ ᱡᱚᱛᱚ ᱠᱚ ᱮᱢᱟ ᱫᱮᱭᱟ, ᱵᱟᱝ ᱢᱮᱛᱟᱭ ᱠᱟᱱᱟ ᱠᱚ, ᱮᱯᱷᱟᱭᱟᱨ ᱮᱢ ᱢᱮ ᱠᱚᱞᱮᱡᱽ ᱨᱮ᱾ ᱟᱪᱪᱷᱟ᱾ ᱠᱚᱞᱮᱡᱽ ᱢᱟᱥᱴᱟᱨ ᱮᱢ ᱢᱮ ᱟᱢ ᱯᱩᱞᱤᱥ ᱴᱷᱮᱱ᱾ ᱟᱪᱪᱷᱟ᱾ ᱩᱱᱤ ᱪᱮᱫ ᱦᱚᱸ ᱵᱟᱭ ᱪᱤᱠᱟᱹ ᱠᱟᱛᱮ ᱛᱮᱦᱮᱧ ᱞᱮ ᱪᱟᱞᱟᱣ ᱠᱚᱞᱮᱡᱽ ᱨᱮ ᱫᱩᱲᱩᱵ ᱞᱮᱱᱟ, ᱩᱱᱤ ᱯᱨᱤᱱᱥᱤᱯᱟᱞ ᱫᱮᱠᱷᱟ ᱵᱟᱭ ᱫᱮᱠᱷᱟ ᱞᱮᱱᱟ ᱟᱞᱮ ᱥᱟᱞᱟᱜ᱾ ᱟᱪᱪᱷᱟ᱾ ᱚᱱᱟ ᱤᱭᱟᱹᱛᱮ ᱱᱚᱰᱮ ᱫᱚᱞᱮ ᱥᱮᱴᱮᱨ ᱟᱠᱟᱱᱟ ᱥᱟᱵ ᱠᱚᱞᱮᱠᱴᱚᱨ ᱚᱯᱷᱤᱥ ᱫᱚ᱾ ᱟᱨ ᱛᱚ ᱟᱨ ᱥᱟᱵ ᱠᱚᱞᱮᱠᱴᱚᱨ ᱱᱩᱠᱩ ᱠᱚ ᱛᱟᱦᱮᱸ ᱛᱩᱞᱩᱡ ᱦᱚᱸ ᱡᱩᱫᱤ ᱩᱱᱠᱩ ᱱᱚᱰᱮ ᱠᱚ ᱪᱟᱞᱟᱣ ᱞᱮᱱᱟ, ᱚᱱᱟ ᱤᱱᱟᱹᱜ ᱰᱤᱥᱤᱯᱞᱤᱱ ᱫᱚ ᱵᱟᱭ ᱦᱩᱭ ᱞᱮᱱᱟ ᱪᱮᱫᱟᱜ? ᱛᱚ ᱚᱱᱮ ᱚᱱᱟᱜᱮ᱾ ᱟᱨ ᱟᱞᱮ ᱫᱚ ᱩᱱᱤ ᱜᱤᱫᱽᱨᱟᱹ ᱞᱟᱹᱜᱤᱫ ᱱᱮᱭᱟᱭ ᱞᱮ ᱠᱷᱚᱡᱚᱜ ᱠᱟᱱᱟ᱾ ᱟᱹᱞᱤᱧᱟᱜ ᱧᱩᱛᱩᱢ ᱫᱚ ᱵᱚᱱᱤᱛᱟ ᱢᱩᱨᱢᱩ᱾ ᱟᱨ ᱛᱮᱦᱮᱧ ᱪᱮᱫ ᱞᱟᱹᱜᱤᱫ ᱱᱟᱦᱟᱜ ᱯᱮ ᱦᱮᱡ ᱟᱠᱟᱱᱟ ᱡᱮᱛᱮ ᱠᱚᱞᱮᱡᱽ ᱜᱤᱫᱽᱨᱟᱹ ᱱᱚᱣᱟ ᱥᱟᱵ ᱠᱚᱞᱮᱠᱴᱚᱨ ᱚᱯᱷᱤᱥ ᱛᱮ? ᱯᱷᱟᱝᱥᱚᱱ ᱦᱩᱭᱱᱟ ᱠᱚᱞᱮᱡᱽ ᱨᱮ, ᱛᱚ ᱠᱚᱞᱮᱡᱽ ᱨᱮ ᱤᱱᱟᱹ ᱦᱤᱞᱳᱜ ᱠᱚᱲᱟ ᱜᱤᱫᱽᱨᱟᱹ ᱚᱱᱛᱮ ᱨᱮ ᱫᱟᱞ ᱟᱠᱟᱫᱮᱭᱟ ᱠᱚ ᱢᱤᱫᱴᱤᱡ, ᱛᱚ ᱯᱩᱨᱟᱹ ᱠᱚ ᱫᱟᱞ ᱟᱠᱟᱫᱮᱭᱟ, ᱢᱟᱱᱮ ᱡᱮᱢᱛᱤ ᱞᱮᱵᱮᱫ ᱠᱟᱛᱮ ᱠᱚ ᱫᱟᱞ ᱟᱠᱟᱫᱮᱭᱟ, ᱢᱮᱥᱟ ᱠᱟᱛᱮ ᱯᱩᱨᱟᱹ ᱥᱚᱸᱜᱮ᱾ ᱟᱨ ᱡᱮᱛᱮᱵᱮᱲᱮ ᱯᱩᱞᱤᱥ ᱦᱚᱸᱠᱚ ᱛᱟᱦᱮᱸ, ᱠᱤᱱᱛᱩ ᱩᱱᱤ ᱜᱤᱫᱽᱨᱟᱹ ᱡᱟᱦᱟᱸᱭ ᱠᱚ ᱫᱟᱞ ᱟᱠᱟᱫᱮᱭᱟ, ᱩᱱᱤ ᱠᱚ ᱫᱟᱞ ᱠᱮᱫᱮᱭᱟ᱾ ᱟᱨ ᱩᱱᱤ ᱢᱮᱛᱟᱭ ᱠᱟᱱᱟ ᱠᱚ, "ᱟᱢ ᱫᱚ ᱥᱮᱱᱚᱜ ᱢᱮ ᱫᱩ᱾" ᱟᱪᱪᱷᱟ, ᱚᱠᱟᱛᱮ ᱪᱟᱞᱟᱜ ᱱᱟᱦᱟᱜ ᱠᱚ ᱢᱮᱛᱟᱭ ᱠᱟᱱᱟ? ᱥᱮᱱᱚᱜ ᱢᱮ, ᱱᱚᱰᱮ ᱠᱷᱚᱱᱟᱜ ᱥᱮᱱᱚᱜ ᱢᱮ, ᱢᱮᱛᱟᱭ ᱠᱟᱱᱟ ᱠᱚ᱾ ᱱᱚᱰᱮ ᱠᱷᱚᱱ ᱟᱨᱦᱚᱸ ᱠᱚ ᱫᱟᱞ ᱢᱮᱭᱟ, ᱮᱢᱟᱱ ᱢᱮᱭᱟ᱾ ᱫᱟᱞ ᱜᱚᱡ᱾ ᱯᱩᱞᱤᱥ ᱛᱟᱦᱮᱸ ᱠᱟᱛᱮ ᱦᱚᱸ ᱚᱱᱠᱟ ᱠᱟᱛᱷᱟ ᱠᱚ᱾ ᱮᱱᱠᱷᱟᱱ ᱯᱩᱞᱤᱥ ᱜᱤᱫᱽᱨᱟᱹ ᱦᱟᱜ ᱥᱩᱨᱚᱠᱠᱷᱟ ᱞᱟᱹᱜᱤᱫ ᱫᱚ ᱵᱟᱠᱚ ᱪᱟᱞᱟᱣᱟ ᱛᱚᱵᱮ ᱤᱱᱟᱹ ᱦᱤᱞᱳᱜ? ᱪᱮᱫ ᱞᱟᱹᱜᱤᱫ ᱛᱚᱵᱮ ᱯᱩᱞᱤᱥ ᱠᱚ ᱪᱟᱞᱟᱣ ᱞᱮᱱᱟ? ᱪᱮᱫ ᱪᱤᱠᱟᱹ ᱠᱚ ᱪᱟᱞᱟᱣ ᱞᱮᱱᱟ, ᱚᱱᱟ ᱵᱟᱵᱚᱱ ᱵᱟᱲᱟᱭᱟ᱾ ᱚᱸᱰᱮ ᱱᱮᱛᱟ ᱢᱚᱱᱛᱨᱤ ᱠᱚ ᱛᱟᱦᱮᱸ ᱞᱮᱱᱟ ᱠᱤ? ᱟᱞᱮ ᱢᱟᱞᱮ ᱵᱷᱟᱹᱵᱤᱭᱟ ᱡᱮ ᱢᱟᱱᱮ ᱯᱩᱞᱤᱥ ᱫᱚ ᱯᱨᱚᱴᱮᱠᱴ ᱞᱟᱹᱜᱤᱫ ᱠᱚ ᱪᱟᱞᱟᱣᱟ, ᱛᱚ ᱩᱱᱠᱩ ᱫᱚ ᱟᱨᱦᱚᱸ ᱩᱱᱤ ᱠᱚ ᱫᱟᱞᱮ ᱠᱟᱱᱟ, ᱢᱟᱱᱮ ᱟᱞᱮ ᱵᱟᱞᱮ ᱴᱷᱤᱠᱟᱹ ᱫᱟᱲᱮᱭᱟᱜ ᱠᱟᱱᱟ ᱪᱮᱫ ᱠᱷᱟᱹᱛᱤᱨ ᱯᱩᱞᱤᱥ ᱚᱸᱰᱮ ᱠᱚ ᱪᱟᱞᱟᱣ ᱞᱮᱱᱟ᱾ ᱯᱩᱞᱤᱥ ᱟᱯᱮ ᱥᱩᱨᱚᱠᱠᱷᱟ ᱞᱟᱹᱜᱤᱫ ᱠᱚ ᱪᱟᱞᱟᱣ ᱠᱟᱛᱮ ᱩᱱᱤ ᱟᱵᱚ ᱪᱮᱛᱟᱱ ᱨᱮᱜᱮ ᱟᱨᱦᱚᱸ ᱟᱴᱟᱠ ᱞᱮᱭᱟ ᱠᱚ᱾ ᱟᱨ ᱡᱟᱦᱟᱸᱭ ᱜᱤᱫᱽᱨᱟᱹ ᱠᱚ ᱫᱟᱞ ᱠᱮᱫᱮᱭᱟ ᱛᱟᱵᱚ, ᱩᱱᱤ ᱫᱚ ᱟᱹᱫᱤᱵᱟᱹᱥᱤ ᱜᱤᱫᱽᱨᱟᱹ ᱜᱮ ᱛᱟᱦᱮᱸᱭᱟᱭ ᱥᱮ ᱟᱨ ᱮᱴᱟᱜ ᱜᱤᱫᱽᱨᱟᱹ? ᱩᱱᱤ ᱫᱚ ᱟᱹᱫᱤᱵᱟᱹᱥᱤ ᱜᱤᱫᱽᱨᱟᱹ ᱛᱟᱦᱮᱸᱭᱟᱭ᱾ ᱟᱹᱫᱤᱵᱟᱹᱥᱤ ᱜᱤᱫᱽᱨᱟᱹ ᱜᱮ ᱛᱟᱦᱮᱸᱭᱟᱭ᱾ ᱟᱨ ᱡᱟᱦᱟᱸ ᱫᱟᱜ ᱫᱟᱞ ᱠᱚ, ᱩᱱᱠᱩ ᱫᱚ ᱟᱹᱫᱤᱵᱟᱹᱥᱤ ᱜᱮᱠᱚ ᱛᱟᱦᱮᱸᱭᱟ ᱥᱮ ᱟᱨ ᱮᱴᱟᱜ ᱡᱟᱠᱟᱛ ᱨᱮᱱ ᱜᱤᱫᱽᱨᱟᱹ ᱠᱟᱱᱟ ᱠᱚ? ᱩᱱᱠᱩ ᱫᱚ ᱢᱮᱥᱟ ᱠᱟᱛᱮᱱ, ᱠᱚᱞᱮᱡᱽ ᱨᱮᱱ, ᱵᱟᱦᱨᱮ ᱨᱮᱱ ᱢᱮᱥᱟ ᱠᱟᱛᱮᱱ᱾ ᱮᱴᱟᱜ ᱡᱟᱹᱛᱤ ᱠᱚᱜᱮ ᱠᱚ ᱛᱟᱦᱮᱸᱭᱟ᱾ ᱛᱚ ᱮᱱᱠᱷᱟᱱ ᱱᱚᱰᱮ ᱪᱮᱫ ᱱᱟᱦᱟᱜ ᱵᱚᱱ ᱫᱟᱹᱵᱤ ᱟᱠᱟᱫ ᱫᱮᱭᱟ ᱠᱚᱞᱮᱠᱴᱚᱨ ᱴᱷᱮᱱ? ᱫᱟᱹᱵᱤ ᱫᱚ ᱩᱱᱤ ᱡᱟᱦᱟᱸᱭ ᱫᱟᱞ ᱟᱠᱟᱫᱮᱭᱟ ᱠᱚ, ᱩᱱᱤ ᱱᱮᱭᱟᱭ ᱠᱚ ᱮᱢᱟᱭ ᱢᱟ᱾ ᱟᱨ ᱡᱟᱦᱟᱸᱭ ᱛᱮᱠᱚ ᱠᱚ ᱫᱟᱞ ᱟᱠᱟᱫᱮᱭᱟ ᱩᱱᱤ, ᱩᱱᱠᱩ ᱚᱸᱰᱮ ᱠᱷᱚᱱ ᱠᱚ ᱚᱰᱚᱠ ᱠᱚᱢᱟ ᱠᱚ ᱠᱚᱞᱮᱡᱽ ᱠᱷᱚᱱᱟᱜ᱾ ᱟᱨ ᱡᱟᱦᱟᱸᱭ ᱛᱮᱠᱚ ᱵᱟᱦᱨᱮ ᱠᱷᱚᱱ ᱢᱮᱥᱟ ᱠᱟᱛᱮ ᱠᱚ ᱫᱟᱞ ᱟᱠᱟᱫᱮᱭᱟ, ᱩᱱᱠᱩ ᱠᱚ ᱟᱨᱮᱥᱴ ᱠᱚᱢᱟ᱾ ᱴᱷᱤᱠ᱾